ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱨᱚ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ, ᱡᱟᱦᱟᱸ ᱥᱳᱥᱟᱞ ᱢᱤᱰᱤᱭᱟ ᱨᱮᱵᱚᱱ ᱧᱮᱞᱮᱫ ᱫᱚ ᱜᱩᱨᱞᱟᱹ ᱵᱟᱲᱟᱜ ᱠᱟᱱᱟ, ᱢᱤᱫᱴᱟᱝ ᱥᱤᱸᱫᱽᱨᱟᱹ ᱫᱟᱱ ᱚᱠᱛᱚ ᱨᱮ ᱩᱱᱤ ᱴᱟᱠᱞᱟ ᱠᱚᱲᱟ, ᱡᱟᱦᱟᱸ ᱫᱚ ᱩᱱᱤ ᱠᱩᱲᱤ ᱤᱛᱩᱫ ᱚᱠᱛᱚᱭ ᱛᱷᱟᱯᱟ ᱠᱮᱫᱮᱭᱟ ᱥᱮ ᱪᱮᱴᱟᱜ ᱠᱮᱫᱮᱭᱟ ᱢᱮᱱᱛᱮ ᱱᱚᱝᱠᱟ ᱵᱚᱱ ᱧᱮᱞ ᱠᱮᱫ, ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱ ᱜᱮᱭᱟ᱾ ᱛᱚ ᱵᱷᱤᱰᱤᱭᱳ ᱠᱞᱤᱯ ᱠᱟᱹᱴᱤᱡ ᱧᱮᱞ ᱛᱟᱵᱚᱱ ᱯᱮ ᱟᱨ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱚᱵᱮ ᱯᱮ ᱵᱩᱡᱷᱟᱹᱣ ᱫᱟᱲᱮᱭᱟᱜᱼᱟ ᱢᱮᱱᱛᱮ᱾ ᱱᱚᱣᱟ ᱵᱷᱤᱰᱤᱭᱳ ᱠᱞᱤᱯ ᱯᱮ ᱧᱮᱞ ᱠᱮᱫ ᱜᱮᱭᱟ, ᱱᱚᱣᱟ ᱫᱚ ᱚᱠᱟ ᱨᱮᱱᱟᱜ ᱠᱟᱱᱟ ᱚᱱᱟ ᱫᱚ ᱤᱧ ᱦᱚᱸ ᱵᱟᱹᱧ ᱵᱟᱲᱟᱭᱟ᱾ ᱟᱨ ᱱᱚᱝᱠᱟ ᱥᱳᱥᱟᱞ ᱢᱤᱰᱤᱭᱟ ᱨᱮ ᱜᱩᱨᱞᱟᱹᱣ ᱟᱹᱪᱩᱨᱚᱜ ᱠᱟᱱ ᱠᱷᱟᱹᱛᱤᱨ ᱛᱮ ᱟᱯᱮ ᱠᱚ ᱛᱟᱞᱟᱨᱮ ᱛᱮᱦᱮᱧ ᱤᱧ ᱥᱚᱫᱚᱨ ᱠᱮᱜᱼᱟ᱾ ᱧᱮᱞ ᱠᱮᱫ ᱜᱮᱭᱟ ᱵᱚᱱ, ᱱᱚᱣᱟ ᱵᱷᱤᱰᱤᱭᱳ ᱫᱚ ᱥᱤᱸᱫᱽᱨᱟᱹ ᱫᱟᱱ ᱚᱠᱛᱚ ᱨᱮᱱᱟᱜ ᱠᱟᱱᱟ᱾ ᱩᱱᱤ ᱠᱚᱲᱟ ᱥᱤᱸᱫᱩᱨᱮ ᱥᱟᱵ ᱞᱮᱫ ᱛᱟᱦᱮᱸᱜᱼᱟ ᱠᱩᱲᱤ ᱤᱛᱩᱫ ᱮᱭᱟᱭ ᱢᱮᱱᱛᱮ, ᱟᱨ ᱩᱱᱤ ᱠᱩᱲᱤ ᱴᱩᱴᱩᱨᱤ ᱟᱠᱟᱱᱟᱭ᱾ ᱴᱩᱴᱩᱨᱤ ᱪᱮᱫᱟᱜ ᱟᱡᱛᱮ ᱵᱟᱭ ᱚᱴᱟᱜ ᱞᱮᱱᱟ, ᱚᱱᱟ ᱠᱷᱟᱹᱛᱤᱨ ᱛᱮ ᱱᱩᱭ ᱠᱚᱲᱟᱭ ᱛᱷᱟᱯᱟ ᱠᱮᱫᱮᱭᱟ᱾ ᱛᱚ ᱱᱩᱭ ᱠᱩᱲᱤᱭᱟᱜ ᱫᱚ ᱪᱮᱫ ᱫᱳᱥ ᱛᱟᱦᱮᱸ ᱠᱟᱱᱟ ᱚᱸᱰᱮ ᱫᱚ? ᱟᱨ ᱛᱮᱦᱮᱧ ᱱᱩᱭ ᱠᱚᱲᱟ ᱱᱚᱝᱠᱟᱭ ᱚᱯᱚᱢᱟᱱ ᱠᱮᱫᱮᱭᱟ ᱟᱵᱚᱭᱤᱡ ᱛᱤᱨᱞᱟᱹ ᱦᱚᱯᱚᱱ ᱥᱮ ᱠᱩᱲᱤ ᱜᱤᱫᱽᱨᱟᱹ, ᱵᱮᱼᱤᱡᱽᱡᱚᱛ ᱠᱮᱫᱮᱭᱟᱭ ᱫᱤᱥᱚᱢ ᱦᱚᱲ ᱥᱟᱢᱟᱝ ᱨᱮ᱾ ᱛᱚ ᱪᱮᱫ ᱞᱮᱠᱟᱱ ᱢᱮᱱᱴᱟᱞᱤᱴᱤ ᱠᱟᱱᱟᱭ ᱥᱮ ᱱᱩᱭ ᱠᱚᱲᱟ ᱫᱚ ᱚᱠᱟ ᱞᱮᱠᱟᱱ ᱠᱚᱲᱟᱭ ᱦᱩᱭ ᱫᱟᱲᱮᱭᱟᱜᱼᱟ? ᱛᱮᱦᱮᱧ ᱚᱸᱰᱮ ᱨᱤᱱ ᱟᱹᱛᱩ ᱦᱚᱲ ᱠᱚ ᱥᱮ ᱠᱩᱲᱤ ᱚᱲᱟᱜ ᱠᱚᱨᱮᱱ ᱦᱚᱸᱧ ᱢᱮᱛᱟ ᱟᱠᱚᱣᱟ, ᱟᱯᱮ ᱪᱮᱫ ᱞᱮᱠᱟᱱ ᱠᱚᱲᱟ ᱯᱮ ᱵᱟᱪᱷᱟᱣ ᱟᱫᱮᱭᱟ ᱱᱩᱭ ᱠᱩᱲᱤ ᱞᱟᱹᱜᱤᱫ ᱫᱚ? ᱪᱮᱫ ᱱᱩᱭ ᱠᱩᱲᱤ ᱫᱚ ᱩᱱᱤ ᱠᱚᱲᱟ ᱛᱩᱞᱩᱡ ᱥᱩᱠ ᱥᱟᱱᱛᱤ ᱨᱮ ᱛᱟᱦᱮᱱᱟᱭ ᱛᱚ? ᱱᱟᱯᱟᱭ ᱛᱮ ᱥᱚᱝᱥᱟᱨ ᱫᱟᱲᱮᱭᱟᱜᱼᱟᱭ ᱛᱚ? ᱥᱮ ᱱᱩᱭ ᱠᱚᱲᱟ ᱩᱱᱤ ᱱᱟᱯᱟᱭ ᱨᱮ ᱫᱚᱦᱚᱭᱮᱭᱟᱭ ᱛᱚ? ᱤᱧ ᱢᱟ ᱧᱮᱞ ᱠᱟᱛᱮ ᱢᱟ ᱱᱚᱝᱠᱟ ᱢᱟ ᱵᱟᱹᱧ ᱵᱩᱡᱷᱟᱹᱣᱮᱜᱼᱟ ᱡᱮ ᱱᱩᱭ ᱠᱚᱲᱟ ᱱᱟᱯᱟᱭ ᱨᱮ ᱫᱚᱦᱚᱭᱮᱭᱟᱭ ᱥᱮ ᱥᱩᱠ ᱥᱟᱱᱛᱤ ᱨᱮ ᱫᱚᱦᱚᱭᱮᱭᱟ ᱢᱮᱱᱛᱮ᱾ ᱛᱮᱦᱮᱧ ᱡᱟᱦᱟᱸᱭ ᱠᱚᱲᱟ ᱫᱤᱥᱚᱢ ᱦᱚᱲ ᱛᱩᱞᱩᱡ ᱱᱩᱭ ᱠᱩᱲᱤ ᱚᱯᱚᱢᱟᱱ ᱠᱮᱫᱮᱭᱟᱭ ᱥᱮ ᱱᱚᱝᱠᱟᱭ ᱛᱤ ᱨᱟᱠᱟᱵ ᱠᱮᱜᱼᱟᱭ, ᱛᱚ ᱮᱠᱞᱟ ᱨᱮᱫᱚ ᱱᱩᱭ ᱠᱚᱲᱟ ᱫᱚ ᱪᱮᱫ ᱮ ᱪᱤᱠᱟᱹᱭᱮᱭᱟ? ᱱᱩᱭ ᱢᱟᱭ ᱫᱟᱞᱮᱭᱟᱭ, ᱜᱚᱡᱮᱭᱟᱭ᱾ ᱛᱟᱦᱞᱮ ᱱᱩᱭ ᱠᱩᱲᱤ ᱜᱤᱫᱽᱨᱟᱹ ᱛᱮᱦᱮᱧ ᱱᱚᱝᱠᱟ ᱵᱚᱱ ᱴᱷᱮᱞᱟᱣ ᱜᱚᱫ ᱠᱟᱭ ᱠᱟᱱᱟ, ᱱᱚᱣᱟ ᱫᱚ ᱚᱠᱟ ᱞᱮᱠᱟᱱ ᱦᱤᱥᱟᱹᱵ ᱛᱮ? ᱛᱮᱦᱮᱧ ᱠᱩᱲᱤ ᱨᱤᱱ ᱜᱟᱨᱡᱮᱱ ᱠᱚ ᱤᱧᱤᱧ ᱠᱩᱞᱤ ᱠᱚᱣᱟ ᱡᱮ ᱟᱯᱮ ᱠᱩᱲᱤ ᱜᱤᱫᱽᱨᱟᱹ ᱫᱚ ᱢᱟᱱᱮ ᱥᱩᱠ ᱥᱟᱱᱛᱤ ᱛᱮ ᱥᱚᱝᱥᱟᱨ ᱞᱟᱹᱜᱤᱫ ᱯᱮ ᱵᱷᱮᱡᱟᱭᱮ ᱠᱟᱱᱟ ᱥᱮ ᱱᱩᱭ ᱫᱚ ᱜᱩᱡᱩᱜ ᱞᱟᱹᱜᱤᱫ ᱯᱮ ᱵᱷᱮᱡᱟᱭᱮ ᱠᱟᱱᱟ ᱚᱸᱰᱮ ᱫᱚ? ᱛᱮᱦᱮᱧ ᱠᱩᱲᱤ ᱜᱤᱫᱽᱨᱟᱹ ᱠᱚ ᱟᱵᱚᱣᱟᱜ ᱥᱟᱶᱛᱟ ᱨᱮ ᱱᱚᱝᱠᱟ ᱵᱚᱱ ᱢᱚᱱᱮᱭᱟ ᱡᱮ ᱠᱩᱲᱤ ᱜᱤᱫᱽᱨᱟᱹ ᱫᱚ ᱢᱤᱫᱴᱟᱝ ᱵᱳᱡᱽ ᱠᱟᱱᱟ ᱠᱚ, ᱢᱮᱱᱠᱷᱟᱱ ᱱᱚᱝᱠᱟ ᱦᱚᱸ ᱵᱟᱵᱚᱱ ᱩᱭᱦᱟᱹᱨᱟ ᱡᱮ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱛᱟᱞᱟᱨᱮ ᱟᱞᱚᱵᱚᱱ ᱵᱷᱮᱫᱽᱵᱷᱟᱣ ᱠᱚᱢᱟ, ᱥᱮ ᱱᱚᱝᱠᱟ ᱟᱞᱚᱵᱚᱱ ᱛᱩᱞᱟᱹ ᱡᱚᱠᱷᱟ ᱠᱚᱢᱟ ᱡᱮ ᱠᱩᱲᱤ ᱫᱚ ᱮᱴᱟᱜ ᱚᱲᱟᱜ ᱮ ᱪᱟᱞᱟᱜᱼᱟ ᱟᱨ ᱠᱚᱲᱟ ᱫᱚ ᱚᱲᱟᱜ ᱨᱮ ᱛᱟᱦᱮᱱᱟᱭ᱾ ᱱᱤᱛᱚᱜᱟᱨ ᱡᱩᱜᱽ ᱨᱮᱫᱚ ᱠᱩᱲᱤ ᱠᱚᱦᱚᱸ ᱥᱤᱠᱷᱱᱟᱹᱛ ᱮᱢ ᱞᱟᱹᱠᱛᱤ ᱠᱟᱱᱟ᱾ ᱠᱩᱲᱤ ᱜᱤᱫᱽᱨᱟᱹ ᱟᱠᱚᱣᱟᱜ ᱛᱤ ᱡᱟᱸᱜᱟ ᱛᱮᱠᱚ ᱛᱤᱸᱜᱩ ᱫᱟᱲᱮᱭᱟᱜ ᱢᱟ ᱢᱮᱱᱛᱮ ᱱᱚᱝᱠᱟᱱ ᱥᱤᱠᱷᱱᱟᱹᱛ ᱵᱚᱱ ᱮᱢᱟ ᱟᱠᱚᱣᱟ᱾ ᱱᱤᱛᱚᱜᱟᱜ ᱡᱩᱜᱽ ᱫᱚ ᱚᱱᱠᱟ ᱫᱚ ᱵᱟᱹᱱᱩᱜᱼᱟ, ᱥᱮᱫᱟᱭ ᱡᱩᱜᱽ ᱞᱮᱠᱟ ᱫᱚ ᱡᱮ ᱱᱤᱛᱚᱜ ᱡᱩᱜᱽ ᱨᱮᱫᱚ ᱡᱟᱦᱟᱸᱭ ᱠᱩᱲᱤ ᱨᱤᱱ ᱜᱟᱨᱡᱮᱱ ᱠᱚ ᱢᱮᱱᱟᱜ ᱵᱚᱱᱟ, ᱱᱚᱝᱠᱟ ᱫᱚ ᱟᱞᱚᱵᱚᱱ ᱩᱭᱦᱟᱹᱨ ᱢᱟ ᱡᱮ ᱠᱩᱲᱤ ᱜᱤᱫᱽᱨᱟᱹᱭ ᱦᱟᱨᱟᱭᱮᱱ ᱠᱷᱟᱱ ᱜᱮ ᱤᱧ ᱫᱚᱧ ᱴᱷᱮᱞᱟᱣ ᱜᱚᱫ ᱠᱟᱭᱟ ᱥᱮᱧ ᱡᱟᱶᱟᱭ ᱜᱚᱫ ᱠᱟᱭ ᱜᱮᱭᱟ᱾ ᱱᱤᱛᱚᱜ ᱫᱚ ᱠᱩᱲᱤ ᱜᱤᱫᱽᱨᱟᱹ ᱢᱮᱪᱚᱨ ᱠᱟᱛᱮ ᱵᱚᱱ ᱡᱟᱶᱟᱭ ᱠᱚᱢᱟ᱾ ᱥᱮᱫᱟᱭ ᱞᱮᱠᱟᱱ ᱡᱩᱜᱽ ᱫᱚ ᱵᱟᱝ ᱠᱟᱱᱟ ᱡᱮ ᱠᱩᱲᱤ ᱜᱤᱫᱽᱨᱟᱹ ᱦᱟᱨᱟᱭᱮᱱ ᱠᱷᱟᱱ ᱜᱮ, 15-16 ᱵᱚᱪᱷᱚᱨ ᱦᱩᱭᱮᱱ ᱛᱟᱭ ᱠᱷᱟᱱ ᱜᱮ ᱤᱧᱤᱧ ᱡᱟᱶᱟᱭᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱱᱤᱛᱚᱜ ᱫᱚ ᱠᱩᱲᱤ ᱜᱤᱫᱽᱨᱟᱹ ᱟᱠᱚ ᱛᱮᱦᱚᱸ ᱠᱚ ᱵᱩᱡᱷᱟᱹᱣ ᱫᱟᱲᱮᱭᱟᱜ ᱠᱟᱱᱟ ᱟᱠᱚᱣᱟᱜ ᱞᱟᱭᱤᱯᱷ ᱨᱮᱱᱟᱜ ᱵᱮᱥ ᱵᱟᱹᱲᱤᱡ᱾ ᱛᱚ ᱠᱩᱲᱤ ᱜᱤᱫᱽᱨᱟᱹ ᱱᱚᱝᱠᱟ ᱵᱚᱱ ᱵᱮᱱᱟᱣ ᱠᱚᱢᱟ, ᱚᱞᱚᱜ ᱯᱟᱲᱦᱟᱣ ᱥᱤᱠᱷᱱᱟᱹᱛ ᱦᱚᱪᱚ ᱠᱚᱣᱟ ᱵᱚᱱ, ᱟᱠᱚ ᱛᱮᱜᱮ ᱠᱚ ᱟᱹᱥᱩᱞ ᱫᱟᱲᱮᱭᱟᱜᱼᱟ᱾ ᱥᱮ ᱦᱚᱸᱜᱼᱚᱭ ᱡᱮ ᱛᱮᱦᱮᱧ ᱱᱩᱭ ᱠᱚᱲᱟᱭ ᱵᱟᱯᱞᱟ ᱠᱮᱫᱮᱭᱟ, ᱜᱟᱯᱟ ᱡᱩᱫᱤ ᱵᱟᱭ ᱵᱮᱥᱟᱭᱟ, ᱫᱟᱞᱮᱭᱟᱭ, ᱛᱚᱞᱮᱭᱟᱭ, ᱱᱩᱭ ᱠᱩᱲᱤ ᱚᱠᱟᱛᱮ ᱪᱟᱞᱟᱜᱼᱟᱭ? ᱜᱟᱯᱟ ᱡᱟᱶᱟᱭ ᱚᱲᱟᱜ ᱨᱮ ᱵᱟᱭ ᱛᱟᱦᱮᱸ ᱫᱟᱲᱮᱭᱟᱜ ᱠᱷᱟᱱ ᱚᱠᱟᱛᱮ ᱪᱟᱞᱟᱜᱼᱟᱭ? ᱡᱤᱵᱚᱱ ᱢᱟᱯᱮ ᱠᱷᱟᱨᱟᱯ ᱠᱮᱫ ᱛᱟᱭ ᱜᱮᱭᱟ᱾ ᱜᱟᱯᱟ ᱡᱩᱫᱤ ᱱᱩᱭ ᱠᱩᱲᱤ ᱜᱮ ᱱᱟᱦᱟᱜ ᱡᱟᱶᱟᱭ ᱚᱲᱟᱜ ᱨᱮ ᱵᱟᱭ ᱛᱟᱦᱮᱱᱟ, ᱪᱷᱟᱰᱩᱭᱚᱜᱼᱟ, ᱮᱱᱠᱷᱟᱱ ᱫᱤᱥᱚᱢ ᱦᱚᱲ ᱛᱮ ᱱᱟᱦᱟᱜ ᱠᱚ ᱨᱚᱲ ᱢᱟᱜᱟᱞᱮᱭᱟ, ᱥᱮ ᱱᱚᱝᱠᱟ ᱱᱟᱦᱟᱜ ᱮ ᱫᱟᱹᱜᱤᱜᱼᱟ ᱱᱟᱦᱟᱜ ᱡᱮ ᱵᱟᱝᱟ ᱱᱩᱭ ᱠᱩᱲᱤ ᱫᱚ ᱵᱟᱭ ᱵᱮᱥᱟ, ᱚᱱᱟ ᱠᱷᱟᱹᱛᱤᱨ ᱡᱟᱶᱟᱭ ᱚᱲᱟᱜ ᱨᱮ ᱵᱟᱭ ᱛᱟᱦᱮᱸ ᱞᱮᱱᱟ᱾ ᱛᱚ ᱠᱩᱲᱤ ᱜᱤᱫᱽᱨᱟᱹ ᱫᱚ ᱱᱚᱝᱠᱟ ᱫᱚ ᱪᱮᱫᱟᱜ ᱵᱚᱱ ᱩᱭᱦᱟᱹᱨᱟ ᱠᱩᱲᱤ ᱜᱤᱫᱽᱨᱟᱹ ᱞᱟᱹᱜᱤᱫ ᱫᱚ, ᱡᱮ ᱠᱩᱲᱤ ᱜᱤᱫᱽᱨᱟᱹ ᱜᱮᱠᱚ ᱠᱷᱟᱨᱟᱯᱟ ᱦᱟᱢᱮᱥᱟ? ᱠᱩᱲᱤ ᱜᱤᱫᱽᱨᱟᱹ ᱦᱚᱸ ᱥᱟᱱᱟᱢ ᱦᱚᱲ ᱫᱚ ᱵᱟᱠᱚ ᱠᱷᱟᱨᱟᱯᱟ, ᱥᱮ ᱱᱚᱝᱠᱟᱱ ᱢᱚᱱᱮ ᱪᱤᱱᱛᱟᱹ ᱫᱷᱟᱨᱟ ᱫᱚ ᱵᱟᱹᱱᱩᱜ ᱛᱟᱠᱚᱣᱟ᱾ ᱟᱹᱰᱤᱜᱟᱱ ᱠᱩᱲᱤ ᱜᱤᱫᱽᱨᱟᱹ ᱱᱚᱝᱠᱟ ᱠᱟᱨᱚᱱ ᱛᱮᱜᱮ ᱛᱮᱦᱮᱧ ᱞᱟᱭᱤᱯᱷ ᱠᱷᱟᱨᱟᱯ ᱟᱠᱟᱱ ᱛᱟᱠᱚᱣᱟ᱾ ᱚᱱᱟ ᱨᱮᱱ ᱫᱟᱭ ᱫᱚ ᱱᱩᱠᱩ ᱱᱚᱜᱼᱚ ᱱᱚᱝᱠᱟᱱ ᱜᱟᱨᱡᱮᱱ ᱠᱚ ᱥᱮ ᱟᱭᱳᱼᱵᱟᱵᱟ ᱠᱚᱣᱟᱜ ᱦᱚᱸ ᱛᱟᱦᱮᱱ ᱠᱟᱱ ᱜᱮᱭᱟ᱾ ᱥᱟᱱᱟᱢ ᱠᱩᱲᱤ ᱫᱚ ᱵᱟᱝ ᱠᱚ ᱠᱷᱟᱨᱟᱯᱟ ᱥᱮ ᱥᱟᱱᱟᱢ ᱠᱩᱲᱤᱭᱟᱜ ᱪᱤᱱᱛᱟᱹ ᱫᱷᱟᱨᱟ ᱫᱚ ᱵᱟᱝ ᱠᱷᱟᱨᱟᱯᱟ᱾ ᱢᱮᱱᱠᱷᱟᱱ ᱟᱵᱚ ᱵᱩᱡᱷᱟᱹᱣ ᱛᱮ ᱞᱟᱹᱠᱛᱤ ᱟᱵᱚᱱ ᱠᱟᱱᱟ ᱡᱮ ᱱᱤᱛᱚᱜ ᱱᱚᱝᱠᱟᱱ ᱡᱩᱜᱽ ᱨᱮᱦᱚᱸ ᱠᱩᱲᱤ ᱜᱤᱫᱽᱨᱟᱹ ᱱᱚᱝᱠᱟ ᱪᱮᱫᱟᱜ ᱵᱚᱱ ᱴᱷᱮᱞᱟᱣᱮᱫ ᱠᱚᱣᱟ ᱥᱮ ᱱᱚᱝᱠᱟ ᱪᱮᱫᱟᱜ ᱵᱚᱱ ᱡᱟᱶᱟᱭᱮᱫ ᱠᱚᱣᱟ? ᱪᱮᱫ ᱱᱩᱭ ᱴᱟᱠᱞᱟ, ᱱᱩᱭ ᱠᱚᱲᱟ ᱩᱱᱟᱹᱜ ᱱᱟᱯᱟᱭ ᱠᱚᱲᱟ ᱠᱟᱱᱟᱭ ᱡᱮ ᱱᱩᱭ ᱠᱩᱲᱤ ᱥᱩᱠ ᱥᱟᱱᱛᱤ ᱨᱮ ᱫᱚᱦᱚ ᱫᱟᱲᱮᱭᱟᱭᱟ? ᱛᱮᱦᱮᱧ ᱫᱤᱥᱚᱢ ᱦᱚᱲ ᱛᱟᱞᱟᱨᱮ ᱱᱚᱝᱠᱟᱭ ᱚᱯᱚᱢᱟᱱ ᱠᱮᱫᱮᱭᱟ, ᱛᱚ ᱱᱩᱭ ᱠᱚᱲᱟ ᱢᱟ ᱮᱠᱞᱟ ᱨᱮᱢᱟᱭ ᱜᱚᱡᱮᱭᱟ, ᱱᱚᱝᱠᱟ ᱵᱩᱡᱷᱟᱹᱜ ᱠᱟᱱᱟ᱾ ᱟᱵᱚ ᱫᱤᱥᱚᱢ ᱦᱚᱲ ᱥᱮ ᱢᱟᱹᱡᱷᱤ ᱯᱟᱨᱜᱟᱱᱟ ᱜᱮ ᱡᱟᱦᱟᱸ ᱜᱮ ᱢᱮᱱᱟᱜ ᱵᱚᱱᱟ, ᱥᱮ ᱚᱱᱟ ᱟᱛᱳ ᱨᱮᱱ ᱢᱟᱹᱡᱷᱤ ᱠᱚᱦᱚᱸ ᱢᱮᱱᱟᱜ ᱠᱚᱣᱟ ᱡᱟᱦᱟᱸᱭ ᱜᱮ, ᱛᱚ ᱱᱩᱠᱩ ᱪᱮᱫ ᱞᱮᱠᱟ ᱨᱮᱠᱚ ᱠᱚᱭᱚᱜ ᱜᱚᱫ ᱠᱟᱫᱟ? ᱪᱮᱫ ᱞᱮᱠᱟ ᱨᱮᱠᱚ ᱠᱚᱭᱚᱜ ᱠᱮᱜᱼᱟ ᱱᱚᱝᱠᱟ ᱫᱚ, ᱡᱮ ᱛᱮᱦᱮᱧ ᱥᱤᱸᱫᱽᱨᱟᱹᱫᱟᱱ ᱚᱠᱛᱚ ᱨᱮ ᱱᱚᱝᱠᱟ ᱩᱱᱤ ᱠᱩᱲᱤ ᱠᱚ ᱛᱷᱟᱯᱟ ᱠᱮᱫᱮᱭᱟ? ᱵᱟᱲᱟᱭ ᱜᱮᱭᱟᱵᱚᱱ ᱟᱵᱚᱣᱟᱜ ᱥᱟᱶᱛᱟ ᱨᱮ ᱱᱚᱣᱟ ᱟᱹᱨᱤ ᱦᱚᱸ ᱢᱮᱱᱟᱜᱼᱟ᱾ ᱟᱵᱚᱨᱮᱱ ᱛᱤᱨᱞᱟᱹ ᱠᱚᱫᱚ ᱥᱮ ᱠᱩᱲᱤ ᱠᱚᱫᱚ ᱫᱟᱹᱣᱲᱟᱹ ᱨᱮᱫᱚ ᱢᱤᱫ ᱫᱷᱟᱣ ᱜᱮᱵᱚᱱ ᱫᱩᱲᱩᱵ ᱠᱚᱣᱟ᱾ ᱟᱨ ᱡᱟᱦᱟᱸᱭ ᱠᱩᱲᱤ ᱫᱟᱹᱣᱲᱟᱹ ᱨᱮ ᱫᱩᱲᱩᱵ ᱞᱮᱱᱠᱷᱟᱱᱮ ᱥᱤᱸᱫᱽᱨᱟᱹ ᱫᱟᱱ ᱚᱠᱛᱚ ᱨᱮ, ᱩᱱᱤ ᱫᱚ ᱡᱟᱦᱮᱨ ᱟᱭᱳᱣᱟᱜ ᱨᱩᱯ ᱮ ᱦᱟᱛᱟᱣᱟ ᱢᱮᱱᱛᱮ ᱱᱚᱝᱠᱟ ᱟᱵᱚᱣᱟᱜ ᱥᱮᱨᱣᱟ ᱨᱮ ᱢᱮᱱᱟᱜᱼᱟ᱾ ᱢᱮᱱᱠᱷᱟᱱ ᱱᱩᱭ ᱠᱚᱲᱟ ᱛᱮᱦᱮᱧ ᱟᱵᱚᱭᱤᱡ ᱡᱟᱦᱮᱨ ᱟᱭᱳ ᱪᱮᱛᱟᱱ ᱨᱮ ᱛᱤ ᱨᱟᱠᱟᱵ ᱠᱮᱜᱼᱟᱭ᱾ ᱛᱤᱱᱟᱹᱜ ᱢᱟᱨᱟᱝ ᱚᱯᱚᱢᱟᱱ ᱨᱮᱱᱟᱜ ᱠᱟᱛᱷᱟ ᱠᱟᱱᱟ᱾ ᱛᱚ ᱱᱩᱭ ᱞᱟᱹᱜᱤᱫ ᱛᱮ ᱵᱤᱪᱟᱹᱨ ᱪᱮᱫᱟᱜ ᱵᱟᱝᱟ? ᱪᱮᱫᱟᱜ ᱱᱩᱭ ᱠᱚᱲᱟ ᱥᱟᱥᱛᱤ ᱵᱟᱵᱚᱱ ᱮᱢᱟᱭᱟ? ᱥᱮ ᱪᱮᱫᱟᱜ ᱵᱟᱵᱚᱱ ᱰᱟᱸᱰᱚᱢᱮᱭᱟ? ᱥᱮ ᱱᱚᱝᱠᱟ ᱜᱮᱵᱚᱱ ᱟᱲᱟᱜ ᱜᱚᱫ ᱠᱟᱭᱟ? ᱪᱮᱫᱟᱜ ᱱᱚᱣᱟ ᱠᱚ ᱞᱟᱹᱜᱤᱫ ᱵᱟᱯᱮ ᱛᱚᱫᱚᱱᱛᱚᱭᱮᱜᱼᱟ? ᱡᱟᱦᱟᱸᱭ ᱵᱷᱩᱞ ᱟᱠᱟᱫ ᱱᱩᱭ ᱠᱚᱲᱟ ᱱᱚᱣᱟ ᱞᱟᱹᱜᱤᱫ ᱥᱟᱡᱟᱭ ᱧᱟᱢ ᱢᱟ, ᱵᱟᱝᱠᱷᱟᱱ ᱫᱚ ᱱᱚᱝᱠᱟ ᱫᱚ ᱟᱞᱚᱵᱚᱱ ᱟᱲᱟᱜ ᱮᱢᱟ᱾ ᱪᱮᱫ ᱞᱮᱠᱟᱨᱮ ᱟᱡ ᱛᱮᱦᱮᱧ ᱟᱵᱚᱣᱟᱜ ᱥᱟᱶᱛᱟᱭ ᱚᱯᱚᱢᱟᱱ ᱟᱠᱟᱫᱼᱟ ᱥᱮ ᱱᱩᱭ ᱠᱩᱲᱤ ᱚᱯᱚᱢᱟᱱ ᱟᱠᱟᱫᱮᱭᱟᱭ, ᱚᱱᱟ ᱠᱷᱟᱹᱛᱤᱨ ᱛᱮ ᱱᱩᱭ ᱠᱚᱲᱟ ᱫᱚ ᱡᱟᱦᱟᱱᱟᱜ ᱥᱟᱡᱟᱭ ᱧᱟᱢ ᱢᱟ, ᱱᱚᱝᱠᱟ ᱫᱚ ᱟᱞᱚᱵᱚᱱ ᱟᱲᱟᱜ ᱮᱢᱟ᱾ ᱱᱚᱝᱠᱟ ᱜᱮ ᱛᱮᱦᱮᱧ ᱧᱮᱞᱚᱜ ᱠᱟᱱᱟ ᱱᱚᱣᱟ ᱫᱩᱱᱤᱭᱟᱹ ᱨᱮ, ᱡᱮ ᱟᱹᱰᱤᱜᱟᱱ ᱠᱩᱲᱤ ᱠᱚ ᱜᱚᱡᱮᱫ ᱠᱚᱣᱟ ᱥᱮ ᱡᱟᱶᱟᱭ ᱚᱲᱟᱜ ᱨᱮ ᱵᱟᱝ ᱠᱚ ᱛᱟᱦᱮᱱ ᱠᱟᱱᱟ, ᱠᱩᱲᱤ ᱜᱤᱫᱽᱨᱟᱹᱣᱟᱜ ᱞᱟᱭᱤᱯᱷ ᱠᱷᱟᱨᱟᱯᱚᱜ ᱠᱟᱱᱟ᱾ ᱛᱚ ᱦᱚᱸᱜᱼᱚ ᱱᱚᱣᱟ ᱠᱚ ᱠᱟᱨᱚᱱ ᱤᱫᱤ ᱠᱟᱛᱮ ᱜᱮ, ᱪᱮᱫᱟᱜ ᱡᱮ ᱵᱟᱯᱞᱟ ᱫᱚ ᱢᱤᱫ ᱫᱤᱱ ᱵᱟᱨᱥᱤᱧ ᱨᱮᱱᱟᱜ ᱠᱟᱛᱷᱟ ᱛᱚ ᱵᱟᱝ ᱠᱟᱱᱟ᱾ ᱡᱟᱦᱟᱸᱭ ᱠᱩᱲᱤ ᱩᱱᱤ ᱠᱚᱲᱟ ᱛᱩᱞᱩᱡ ᱮ ᱵᱟᱯᱞᱟᱜ ᱠᱷᱟᱱ ᱫᱚ ᱡᱤᱵᱚᱱ ᱥᱟᱛᱷᱤ ᱠᱟᱱ ᱛᱟᱭᱟ ᱥᱮ ᱡᱤᱣᱤ ᱡᱩᱨᱤ ᱠᱟᱱ ᱛᱟᱭᱟᱭ, ᱩᱱᱤ ᱫᱚ ᱫᱩᱠ ᱨᱮ ᱥᱩᱠ ᱨᱮ ᱥᱟᱱᱟᱢᱟᱜ ᱟᱡᱤᱡ ᱡᱤᱣᱤ ᱡᱩᱨᱤ ᱜᱮ ᱛᱟᱦᱮᱱᱟᱭ᱾ ᱟᱭᱳ ᱠᱩᱲᱤ ᱦᱚᱸ ᱡᱟᱶᱟᱭ ᱞᱮᱱᱠᱷᱟᱱ ᱫᱚ ᱟᱭᱳ ᱵᱟᱵᱟ ᱵᱟᱹᱜᱤ ᱠᱟᱛᱮᱢ ᱪᱟᱞᱟᱜᱼᱟ, ᱮᱱᱠᱷᱟᱱ ᱟᱢᱤᱡ ᱵᱟᱯᱞᱟ ᱫᱚ ᱢᱤᱫ ᱫᱤᱱ ᱵᱟᱨᱥᱤᱧ ᱨᱮᱱᱟᱜ ᱠᱟᱛᱷᱟ ᱫᱚ ᱵᱟᱝ ᱠᱟᱱᱟ ᱥᱮ ᱜᱤᱫᱽᱨᱟᱹ ᱠᱷᱮᱞ ᱠᱟᱛᱷᱟ ᱫᱚ ᱵᱟᱝ ᱠᱟᱱᱟ᱾ ᱢᱤᱫᱴᱟᱝ ᱠᱩᱲᱤ ᱥᱮ ᱢᱤᱫᱴᱟᱝ ᱠᱚᱲᱟᱣᱟᱜ ᱡᱤᱵᱚᱱ ᱨᱤᱱᱤᱡ ᱡᱩᱨᱤ ᱡᱟᱦᱟᱸᱭ ᱵᱮᱱᱟᱜ ᱟᱭ, ᱩᱱᱤ ᱫᱚ ᱢᱤᱫ ᱫᱤᱱ ᱵᱟᱨ ᱫᱤᱱ ᱞᱟᱹᱜᱤᱫ ᱫᱚ ᱵᱟᱝᱟ, ᱡᱟᱦᱟᱸ ᱫᱚ ᱡᱚᱛᱚ ᱫᱤᱱ ᱵᱟᱧᱪᱟᱣ ᱮᱢ ᱛᱟᱦᱮᱱᱟ, ᱛᱚᱛᱚ ᱫᱤᱱ ᱜᱮ ᱥᱟᱛ ᱨᱮᱢ ᱛᱟᱦᱮᱱᱟ᱾ ᱟᱨ ᱵᱚᱱ ᱞᱟᱹᱭ ᱟᱠᱟᱫᱼᱟ ᱪᱷᱟᱛᱟ ᱫᱟᱨᱮ ᱢᱮᱱᱛᱮ᱾ ᱦᱳᱭ, ᱠᱩᱲᱤ ᱜᱤᱫᱽᱨᱟᱹ ᱡᱟᱦᱟᱸ ᱪᱷᱟᱛᱟ ᱫᱟᱨᱮ ᱵᱚᱱ ᱧᱟᱢ ᱟᱠᱚᱣᱟ, ᱠᱩᱲᱤ ᱜᱤᱫᱽᱨᱟᱹ ᱠᱚ ᱵᱟᱯᱞᱟ ᱞᱮᱱᱠᱷᱟᱱ ᱫᱚ ᱠᱚᱲᱟᱣᱟᱜ ᱦᱤᱨᱞᱟᱹ ᱨᱮᱜᱮ ᱠᱚ ᱛᱟᱦᱮᱱᱟ ᱥᱮ ᱟᱡᱟᱜ ᱪᱷᱟᱛᱟ ᱫᱟᱨᱮ ᱩᱢᱩᱞ ᱨᱮᱜᱮ ᱠᱚ ᱛᱟᱦᱮᱱᱟ᱾ ᱢᱮᱱᱠᱷᱟᱱ ᱱᱚᱝᱠᱟᱛᱮ ᱠᱩᱲᱤ ᱜᱤᱫᱽᱨᱟᱹ ᱪᱮᱫ ᱞᱮᱠᱟᱨᱮ ᱥᱩᱠ ᱥᱟᱱᱛᱤ ᱨᱮᱠᱚ ᱛᱟᱦᱮᱱᱟ? ᱡᱟᱦᱟᱸᱭ ᱠᱚᱲᱟ ᱡᱩᱫᱤ ᱟᱡᱤᱡ ᱮᱨᱟ ᱱᱟᱯᱟᱭ ᱥᱩᱠ ᱥᱟᱱᱛᱤ ᱨᱮ ᱵᱟᱭ ᱫᱚᱦᱚᱭᱮᱭᱟ ᱥᱮ ᱱᱚᱝᱠᱟᱭ ᱚᱯᱚᱢᱟᱱᱮᱭᱟ ᱥᱮ ᱫᱟᱞᱮᱭᱟᱭ ᱛᱚᱞᱮᱭᱟᱭ, ᱩᱱᱤ ᱠᱩᱲᱤ ᱫᱚ ᱪᱮᱫ ᱞᱮᱠᱟᱨᱮ ᱛᱟᱦᱮᱱᱟᱭ? ᱮᱱᱠᱷᱟᱱ ᱡᱚᱵᱚᱨ ᱡᱚᱥᱛᱤ ᱩᱱᱤ ᱠᱩᱲᱤ ᱦᱚᱸ ᱡᱟᱦᱟᱸ ᱨᱮᱠᱚ ᱫᱟᱞ ᱛᱚᱞᱮᱭᱟ ᱥᱮ ᱟᱡᱤᱡ ᱪᱷᱟᱛᱟ ᱫᱟᱨᱮ ᱜᱮ ᱱᱚᱝᱠᱟᱭ ᱨᱚᱫᱷᱚᱱᱮᱭᱟ, ᱪᱮᱫ ᱩᱱᱤ ᱠᱩᱲᱤ ᱥᱚᱝᱥᱟᱨ ᱫᱟᱲᱮᱭᱟᱜᱼᱟ ᱱᱟᱯᱟᱭ ᱛᱮ? ᱱᱚᱣᱟ ᱵᱚᱱ ᱩᱭᱦᱟᱹᱨᱚᱜ ᱢᱟ᱾ ᱚᱱᱟᱛᱮ ᱠᱚᱲᱟ ᱠᱚᱦᱚᱧ ᱢᱮᱛᱟ ᱟᱠᱚᱣᱟ ᱡᱮ ᱟᱢᱤᱡ ᱵᱟᱹᱦᱩ ᱫᱚ ᱟᱢ ᱪᱮᱫ ᱞᱮᱠᱟᱢ ᱫᱚᱦᱚᱭᱮᱭᱟ, ᱩᱱᱤ ᱫᱚ ᱚᱱᱠᱟ ᱜᱮ ᱛᱟᱦᱮᱱᱟᱭ᱾ ᱚᱱᱟᱛᱮ ᱠᱩᱲᱤ ᱫᱚ ᱱᱚᱝᱠᱟᱱ ᱢᱮᱫ ᱛᱮ ᱟᱞᱚᱵᱚᱱ ᱧᱮᱞ ᱠᱚᱢᱟ ᱡᱮ ᱵᱟᱝᱟ ᱱᱩᱭ ᱫᱚ ᱢᱤᱫᱴᱟᱝ ᱵᱟᱯᱞᱟ ᱟᱹᱜᱩ ᱠᱟᱫᱮᱭᱟᱹᱧ, ᱠᱩᱲᱤ ᱠᱟᱱᱟᱭ, ᱤᱧ ᱡᱟᱦᱟᱸ ᱞᱟᱝ ᱤᱧ ᱢᱮᱛᱟᱭᱟ ᱚᱱᱟᱜᱮ ᱟᱸᱡᱚᱢᱟ, ᱚᱱᱠᱟ ᱫᱚ ᱵᱟᱝᱟ᱾ ᱥᱟᱱᱟᱢ ᱦᱚᱲ ᱜᱮ ᱢᱟᱹᱱᱢᱤ ᱠᱟᱱᱟ ᱵᱚᱱ, ᱟᱨ ᱢᱟᱹᱱᱢᱤᱭᱟᱜ ᱡᱟᱦᱟᱸ ᱫᱩᱠ ᱥᱩᱠ ᱡᱟᱦᱟᱸ ᱢᱮᱱᱟᱜᱼᱟ, ᱚᱱᱟ ᱫᱚ ᱥᱟᱱᱟᱢ ᱦᱚᱲᱟᱜ ᱜᱮ ᱢᱮᱱᱟᱜᱼᱟ᱾ ᱟᱨ ᱚᱱᱟᱛᱮ ᱠᱩᱲᱤ ᱠᱚ ᱟᱞᱚᱵᱚᱱ ᱫᱟᱞ ᱛᱚᱞ ᱠᱚᱢᱟ ᱥᱮ ᱱᱚᱝᱠᱟ ᱟᱞᱚᱵᱚᱱ ᱱᱟᱦᱟᱪᱟᱨ ᱠᱚᱢᱟ᱾ ᱥᱟᱱᱟᱢ ᱦᱚᱲ ᱜᱮ ᱱᱟᱯᱟᱭ ᱛᱮᱵᱚᱱ ᱛᱟᱦᱮᱱ ᱢᱟ᱾ ᱠᱩᱲᱤ ᱦᱚᱸ ᱱᱤᱡᱮᱨᱤᱡ ᱡᱤᱣᱤ ᱡᱩᱨᱤ ᱛᱩᱞᱩᱡ ᱱᱟᱯᱟᱭ ᱛᱮᱵᱚᱱ ᱛᱟᱦᱮᱱ ᱢᱟ᱾ ᱟᱨ ᱱᱚᱣᱟ ᱵᱷᱤᱰᱤᱭᱳ ᱧᱮᱞ ᱠᱟᱛᱮ ᱥᱟᱱᱟᱢ ᱦᱚᱲ ᱜᱮ ᱨᱟᱭ ᱮᱢᱚᱜ ᱛᱟᱵᱚᱱ ᱯᱮ ᱠᱚᱢᱮᱱᱴ ᱛᱟᱞᱟᱛᱮ, ᱟᱨ ᱚᱠᱚᱭ ᱚᱠᱟ ᱡᱟᱭᱜᱟ ᱠᱷᱚᱱ ᱯᱮ ᱧᱮᱞᱮᱜᱼᱟ ᱠᱚᱢᱮᱱᱴ ᱛᱮᱯᱮ ᱵᱟᱲᱟᱭ ᱦᱚᱪᱚᱧᱟ, ᱟᱨ ᱟᱯᱮᱭᱟᱜ ᱨᱟᱭ ᱮᱢ ᱛᱟᱵᱚᱱ ᱯᱮ᱾ ᱟᱨ ᱡᱟᱦᱟᱸᱭ ᱯᱮ ᱱᱟᱣᱟ ᱜᱮ ᱠᱷᱟᱱ ᱱᱚᱣᱟ ᱪᱮᱱᱮᱞ ᱨᱮ ᱡᱩᱲᱟᱹᱜ ᱛᱟᱵᱚᱱ ᱯᱮ, ᱵᱷᱤᱰᱤᱭᱳ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱠᱟᱜ ᱛᱟᱵᱚᱱ ᱯᱮ, ᱠᱚᱢᱮᱱᱴ ᱛᱟᱵᱚᱱ ᱯᱮ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾